ᱵᱷᱤᱰᱤᱭᱳ ᱮᱫᱟ ᱥᱮ ᱪᱮᱫ? ᱦᱳᱭ᱾ ᱚᱱᱟ ᱛᱮᱞᱤᱧ ᱦᱮᱡ ᱟᱠᱟᱱᱟ᱾ ᱩᱱᱠᱩ ᱢᱟᱲᱟᱝ ᱚᱰᱚᱠ ᱞᱮᱠᱚᱢ᱾ ᱚᱱᱟ ᱤᱭᱟᱹ ᱛᱟᱦᱮᱸᱫ᱾ ᱱᱚᱣᱟ ᱨᱮᱫᱚ ᱦᱩᱭᱩᱜ ᱠᱟᱱᱟ ᱟᱵᱚᱣᱟᱜ ᱠᱳᱰ ᱠᱟᱱᱟ, ᱦᱮᱸ᱾ ᱞᱟᱜᱟ ᱫᱟᱲᱮᱭᱟᱜ ᱜᱮᱭᱟ᱾ ᱟᱭᱯᱷᱳᱱ ᱠᱚᱞᱟᱝ ᱟᱹᱜᱩᱭ ᱠᱷᱟᱱ ᱚᱱᱟ ᱦᱟᱸᱜ ᱞᱟᱝ ᱞᱟᱜᱟᱣᱟ᱾ ᱟᱫᱚ ᱚᱱᱟ ᱟᱞᱚᱢ ᱥᱟᱵᱟ᱾ ᱥᱯᱤᱠᱟᱨ, ᱦᱮᱸ, ᱱᱚᱰᱮ ᱯᱟᱣᱟᱨ ᱚᱱ ᱚᱯᱷ, ᱱᱚᱣᱟ ᱫᱚ ᱪᱟᱨᱡᱟᱨ, ᱪᱟᱨᱡᱽ ᱥᱤᱥᱴᱮᱢ᱾ ᱳᱠᱮ, ᱱᱚᱣᱟ ᱫᱚ ᱵᱟᱨᱭᱟ ᱥᱯᱤᱠᱟᱨ ᱮᱢ, ᱤᱭᱟᱹ, ᱢᱟᱭᱠᱨᱳᱯᱷᱳᱱ ᱮᱢ ᱠᱟᱜᱼᱟ, ᱯᱷᱳᱱ ᱨᱮ ᱞᱟᱜᱟᱜ ᱛᱟᱵᱚᱱ᱾ ᱱᱚᱣᱟ ᱦᱚᱸ ᱪᱟᱨᱡᱽ ᱥᱤᱥᱴᱮᱢ ᱢᱮᱱᱟᱜᱼᱟ᱾ ᱟᱫᱚ ᱱᱚᱰᱮ ᱟᱫᱚ ᱢᱳᱵᱟᱭᱤᱞ ᱯᱷᱳᱱ ᱨᱮ ᱞᱟᱜᱟᱣ ᱠᱚᱜᱼᱟ᱾ ᱛᱚ ᱱᱚᱰᱮ ଏମିତି ଏ ପଛପଟେ ଲାଗିବ ଏଟା ଏମିତି। ଏଟା ତ ମୋର ନୁହଁ, ଏଟା କମ୍ ଦାମିଆ ଫୋନ୍ଟା। ଏଠି ଇଆଡ଼େ ଦେଖ, ଏଠି ରହିବ, ଏଠି କିଲିପ୍ ହେଇକି ଥିବ, ହାଲୋ ହାଲୋ କରିବୁ, ସବୁ କଥା ଶୁଣାଯିବ, ହେଲା। ହଉ, ଟିକେ ଆମେ ଟ୍ରାଏ କରେ ଆଉ। Type C. Type C ᱠᱟᱱᱟ, ᱦᱮᱞᱟ᱾ ᱦᱮᱸ, ᱪᱟᱨᱡᱽ ᱥᱤᱥᱴᱮᱢ ᱤᱭᱟᱹ ᱫᱚ ᱢᱟᱱᱮ ᱟᱵᱚ OTG ᱤᱭᱟᱹ ᱠᱟᱱᱟ ᱟᱫᱚ᱾ ᱦᱳᱭ, ᱡᱟ ᱟᱞᱟᱝ ᱠᱟᱱᱮᱠᱴ ᱞᱮᱜᱮ, ᱛᱟᱭᱚᱢ ᱱᱟᱦᱟᱜ ᱪᱮᱫ ᱞᱮᱠᱟ ᱦᱤᱡᱩᱜ᱾